ᱩᱛᱛᱚᱨ ᱯᱨᱚᱫᱮᱥ ᱦᱚᱱᱚᱛ ᱨᱮᱱᱟᱜ ᱱᱚᱭᱰᱟ ᱨᱮ, ᱢᱮᱱᱫᱚ ᱩᱛᱛᱚᱨ ᱯᱨᱚᱫᱮᱥ ᱯᱚᱱᱚᱛ ᱨᱮᱱᱟᱜ ᱱᱚᱭᱰᱟ ᱨᱮ ᱱᱟᱣᱟ ᱛᱮ ᱛᱮᱭᱟᱨᱚᱜ ᱠᱟᱱ ᱛᱟᱦᱮᱱᱟ ᱢᱤᱫᱴᱟᱝ ᱵᱷᱤᱛ, ᱟᱨ ᱚᱱᱟ ᱟᱪᱠᱟ ᱜᱮ ᱞᱟᱸᱫᱩᱲ ᱮᱱᱛᱮ ᱯᱩᱱ ᱜᱚᱴᱟᱝ ᱦᱚᱲ ᱠᱚ ᱜᱚᱡ ᱜᱩᱨ ᱟᱠᱟᱱᱟ ᱟᱨ ᱟᱹᱰᱤ ᱜᱚᱴᱟᱝ ᱦᱚᱲ ᱠᱚ ᱛᱮᱱ ᱟᱠᱟᱱᱟ᱾ ᱛᱮᱱ ᱟᱠᱟᱱ ᱦᱚᱲ ᱠᱚᱫᱚ ᱩᱫᱽᱫᱷᱟᱹᱨ ᱞᱟᱹᱜᱤᱫ ᱛᱮ ᱚᱸᱰᱮ ᱡᱮᱥᱤᱯᱤ ᱥᱮᱴᱮᱨ ᱟᱠᱟᱱᱟ᱾ ᱩᱛᱛᱚᱨ ᱯᱨᱚᱫᱮᱥ ᱱᱚᱭᱰᱟ ᱥᱮᱠᱴᱚᱨ 21 ᱨᱮᱭᱟᱜ ᱡᱚᱞᱵᱟᱭᱩ ᱵᱤᱦᱟᱨ ᱨᱮ ᱛᱤᱦᱤᱧ ᱥᱮᱛᱟᱜ ᱵᱷᱤᱛ ᱧᱩᱨ ᱟᱠᱟᱱᱛᱮ ᱯᱩᱱ ᱦᱚᱲ ᱠᱚᱣᱟᱜ ᱜᱚᱡ ᱜᱚᱨ ᱨᱮᱭᱟᱜ ᱠᱷᱚᱵᱚᱨ ᱵᱟᱲᱟᱭᱚᱜ ᱠᱟᱱᱟ᱾ ᱥᱟᱶ ᱥᱟᱶᱛᱮ ᱵᱟᱲᱟᱭ ᱠᱟᱱᱟ ᱡᱮ ᱚᱱᱟ ᱵᱷᱤᱛ ᱞᱟᱛᱟᱨ ᱨᱮ ᱱᱤᱛ ᱦᱚᱸ ᱟᱴ ᱜᱚᱴᱟᱝ ᱦᱚᱲ ᱛᱮᱱ ᱢᱮᱱᱟᱜ ᱟᱠᱟᱫ ᱠᱚᱣᱟ ᱢᱮᱱᱛᱮ ᱦᱚᱸ ᱵᱟᱲᱟᱭᱚᱜ ᱠᱟᱱᱟ᱾ ᱱᱤᱛ ᱚᱱᱟ ᱜᱷᱚᱴᱚᱱ ᱴᱷᱟᱶ ᱨᱮ ᱯᱩᱞᱤᱥ ᱠᱚ ᱥᱮᱴᱮᱨ ᱠᱟᱱᱟ ᱟᱨ ᱯᱩᱞᱤᱥ ᱥᱟᱶ ᱥᱟᱶᱛᱮ ᱚᱸᱰᱮ ᱯᱷᱟᱭᱟᱨ ᱵᱨᱤᱜᱮᱰ ᱨᱮᱱ ᱦᱚᱲ ᱠᱚ ᱥᱮᱴᱮᱨ ᱠᱟᱱᱟ ᱟᱨ ᱚᱸᱰᱮ ᱱᱤᱛᱚᱜ ᱡᱮᱥᱤᱯᱤ ᱟᱛᱮ ᱞᱟ ᱠᱟᱹᱢᱤ ᱦᱚᱨᱟ ᱪᱟᱞᱟᱜ ᱠᱟᱱᱟ᱾ ᱱᱤᱛᱚᱜ ᱡᱟᱦᱟᱸ ᱚᱸᱰᱮ ᱟᱴ ᱜᱚᱴᱟᱝ ᱦᱚᱲ ᱛᱮᱱ ᱨᱮᱭᱟᱜ ᱠᱷᱚᱵᱚᱨ ᱵᱟᱲᱟᱭᱚᱜ ᱠᱟᱱᱟ, ᱡᱟᱦᱟᱸ ᱦᱚᱛᱮᱡ ᱛᱮ ᱟᱹᱰᱤ ᱜᱟᱱ ᱯᱩᱞᱤᱥ ᱟᱹᱢᱟᱹᱞᱤᱭᱟᱹ ᱠᱚ ᱥᱮᱴᱮᱨ ᱢᱮᱱᱟᱜ ᱟᱠᱟᱫ ᱠᱚᱣᱟ ᱟᱨ ᱱᱚᱣᱟ ᱠᱟᱹᱢᱤ ᱦᱚᱨᱟ ᱱᱤᱛ ᱪᱟᱞᱟᱜ ᱠᱟᱱᱟ᱾ ᱡᱟᱦᱟᱸᱭ ᱜᱚᱡ ᱠᱟᱱᱟᱭ, ᱩᱱᱤ ᱫᱚ ᱵᱟᱫᱞᱤᱭᱩ ᱦᱚᱱᱚᱛ ᱨᱮᱱ ᱢᱮᱱᱛᱮ ᱵᱟᱲᱟᱭᱚᱜ ᱠᱟᱱᱟ᱾ ᱚᱱᱟ ᱜᱷᱚᱴᱚᱱ ᱴᱷᱟᱶ ᱨᱮ ᱮᱥᱯᱤ ᱥᱤ ᱨᱚᱡᱽᱱᱤᱥ ᱵᱚᱨᱢᱟ ᱥᱮᱴᱮᱨ ᱠᱟᱱᱟ, ᱡᱟᱦᱟᱸ ᱨᱮ ᱩᱱᱤ ᱞᱟᱹᱭ ᱠᱮᱜᱼᱟ ᱡᱮ ᱱᱤᱛ ᱦᱟᱹᱵᱤᱡ ᱛᱮ ᱯᱩᱱ ᱦᱚᱲ ᱠᱚᱣᱟᱜ ᱜᱚᱡ ᱜᱩᱨ ᱨᱮᱭᱟᱜ ᱠᱷᱚᱵᱚᱨ ᱵᱟᱲᱟᱭ ᱧᱟᱢ ᱟᱠᱟᱱᱟ ᱟᱨ ᱱᱤᱛ ᱦᱟᱹᱵᱤᱡ ᱛᱮ ᱵᱟᱲᱟᱭ ᱟᱠᱟᱱᱟ ᱡᱮ ᱟᱴ ᱜᱚᱴᱟᱝ ᱦᱚᱲ ᱛᱮᱱ ᱢᱮᱱᱟᱜ ᱟᱠᱟᱫ ᱠᱚᱣᱟ᱾ अथॉरिटी ने कार्य सौंपा हुआ था और सुबह ये 9:55 के आसपास थाने को सूचना मिली कि वॉल जो है कोलैप्स कर गई है और उसके नीचे कुछ लोग दबे हुए हैं। इस सूचना पर तत्काल ही पुलिस और एम्बुलेंस और फायर ब्रिगेड की जो हमारी रेस्क्यू टीम्स हैं, वो रश की। जो लोग दबे हुए थे, उनको उसमें से निकाला गया। अनफॉर्चुनेटली उसमें से चार लोगों की डेथ हुई है, बाकी नौ लोगों को सकुशल अस्पताल में पहुंचाया गया है for better treatment and better hospital management। नहीं, अब इसमें कोई नहीं है। फिर भी एक बार अभी एनडीआरएफ की टीम और हमारी जो फायर ब्रिगेड्स की टीम है, वो एक बार अभी लास्ट सर्च मिशन कर रही है। लीगल एक्शन क्या इनिशिएट किया गया अभी पुलिस की तरफ से? इसमें एफआईआर करके कार्रवाई होगी। जो भी इसमें दोषी हैं, उनको बख्शा नहीं जाएगा। ये 9 बजे की घटना की सूचना प्राप्त हुई है। सेक्टर 21 नोएडा में जलवायु विहार सोसाइटी है, जो एक पुरानी सोसाइटी है। सोसाइटी की अपनी बनाई हुई वॉल है और जो शायद खराब हालत हो गई थी, वो आज सडनली मॉर्निंग में कोलैप्स हुई है। जलवायु विहार सोसाइटी की रिक्वेस्ट पे ही जो सोसाइटी के बाहर का ड्रेन है, उसका रिपेयर का काम चल रहा था। नोएडा अथॉरिटी के कॉन्ट्रैक्टर द्वारा टेंडर के माध्यम से काम कराया जा रहा था। तो जो लेबर मौके पे ड्रेन रिपेयर करा रही थी, वो जब दीवार कोलैप्स हुई तो वो उसके ट्रैप में आ गई। लगभग 13 या 12 लोग थे मौके पे, उनमें से चार की डेथ हो गई, बाकी सब रेस्क्यू कर लिए गए। एक इंजर्ड है, बाकी सभी सेफ है। ᱚᱱᱟ ᱡᱟᱦᱟᱸ ᱛᱮᱱ ᱢᱮᱱᱟᱜ ᱟᱠᱟᱫ ᱠᱚᱣᱟ, ᱩᱱᱠᱩ ᱚᱸᱰᱮ ᱠᱷᱚᱱ ᱩᱰᱩᱠ ᱠᱟᱛᱮ ᱥᱩᱨ ᱨᱮᱭᱟᱜ ᱦᱚᱥᱯᱤᱴᱟᱞ ᱛᱮ ᱪᱤᱠᱤᱛᱥᱟ ᱞᱟᱹᱜᱤᱫ ᱛᱮᱠᱚ ᱤᱫᱤᱭᱮᱫ ᱠᱚᱣᱟ᱾ ᱥᱟᱶ ᱥᱟᱶᱛᱮ ᱱᱤᱛᱚᱜ ᱵᱟᱧᱪᱟᱣ ᱠᱟᱹᱢᱤ ᱦᱚᱨᱟ ᱛᱚᱸᱜᱮ ᱨᱮᱜᱮ ᱢᱮᱱᱟᱜ ᱟᱠᱟᱫᱟ᱾ ᱱᱚᱭᱰᱟ ᱠᱚᱢᱤᱥᱚᱱᱟᱨ ᱟᱞᱳᱠ ᱥᱤᱝ ᱮ ᱞᱟᱹᱭ ᱟᱠᱟᱫ ᱡᱮ ᱟᱪᱠᱟ ᱱᱚᱣᱟ ᱜᱷᱚᱴᱚᱱᱟ ᱦᱩᱭᱱᱟ, ᱡᱟᱦᱟᱸ ᱠᱷᱟᱹᱛᱤᱨ ᱛᱮ ᱯᱩᱱ ᱦᱚᱲ ᱠᱚ ᱵᱚᱸᱜᱟ ᱛᱟᱞᱟᱣ ᱠᱟᱱᱟ ᱟᱨ ᱱᱤᱛ ᱡᱟᱦᱟᱸ ᱜᱷᱟᱹᱞ ᱢᱮᱱᱟᱜ ᱟᱠᱟᱫ ᱠᱚᱣᱟ, ᱩᱱᱠᱩ ᱠᱚ ᱦᱚᱥᱯᱤᱴᱟᱞ ᱛᱮ ᱪᱤᱠᱤᱛᱥᱟ ᱞᱟᱹᱜᱤᱫ ᱛᱮᱠᱚ ᱤᱫᱤᱭᱮᱫ ᱠᱚᱣᱟ᱾ ᱱᱚᱣᱟ ᱜᱷᱚᱴᱚᱱᱟ ᱵᱟᱵᱚᱛ ᱛᱮ ᱩᱛᱛᱚᱨ ᱯᱨᱚᱫᱮᱥ ᱨᱮᱱ ᱥᱤᱮᱢ ᱭᱳᱜᱤ ᱟᱫᱤᱛᱭᱚᱱᱟᱛᱷ ᱟᱭᱟᱜ ᱴᱩᱭᱤᱴ ᱛᱟᱞᱟᱛᱮ ᱫᱩᱠ ᱮ ᱥᱚᱫᱚᱨ ᱠᱟᱫᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾